ᱡᱚᱦᱟᱨ ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ, ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱡᱚᱡᱚᱢ ᱥᱮᱫ ᱨᱮ ᱢᱮᱱᱟᱜ ᱟᱨᱟᱜ ᱥᱟᱵᱥᱠᱨᱟᱭᱤᱵ ᱵᱟᱴᱚᱱ ᱨᱮ ᱠᱞᱤᱠ ᱛᱟᱵᱚᱱ ᱯᱮ᱾ ᱢᱟ ᱮᱱᱠᱷᱟᱱ ᱡᱚᱦᱟᱨ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ᱾ ᱟᱹᱵᱤᱱᱟᱜ ᱧᱩᱛᱩᱢ ᱪᱮᱫ ᱠᱟᱱᱟ? ᱟᱹᱞᱤᱧ ᱫᱚ ᱥᱟᱶᱛᱟ ᱠᱚ ᱤᱫᱤ ᱠᱟᱛᱮ ᱜᱮᱞᱤᱧ ᱥᱮᱨᱮᱧ ᱵᱟᱲᱟᱭ ᱜᱮᱭᱟ ᱛᱚ᱾ ᱦᱮᱸ᱾ ᱠᱟᱹᱡ ᱢᱚᱴᱟᱢᱩᱴᱤ ᱡᱟᱭᱦᱳᱠ, ᱥᱤᱝᱜᱟᱨ ᱡᱚᱜᱚᱛ ᱨᱮᱫᱚ ᱠᱟᱥᱟᱢ ᱠᱩᱢᱟᱨ ᱦᱟᱸᱥᱫᱟ ᱠᱚ ᱵᱟᱲᱟᱭ ᱞᱤᱧᱟ᱾ ᱦᱮᱸ᱾ ᱟᱨ ᱮᱢᱱᱤ ᱚᱲᱟᱜ ᱠᱚᱨᱮ ᱫᱚ ᱥᱚᱪᱤᱱᱫᱨᱚᱱᱟᱛᱷ ᱦᱟᱸᱥᱫᱟ ᱧᱩᱛᱩᱢ ᱠᱚ ᱦᱚᱦᱚᱭ ᱛᱟᱹᱞᱤᱧᱟ ᱟᱨᱠᱤ᱾ ᱟᱪᱪᱷᱟ᱾ ᱦᱮᱸ, ᱛᱚ ᱱᱤᱭᱟᱹ ᱜᱮ ᱛᱟᱹᱞᱤᱧ ᱞᱟᱹᱭ, ᱢᱟ ᱞᱟᱹᱭ ᱵᱤᱱ᱾ ᱟᱫᱚ ᱟᱹᱵᱤᱱ ᱥᱟᱶᱛᱟ ᱨᱮᱱᱟᱜ ᱡᱟᱦᱟᱸ ᱚᱱᱟ ᱛᱩᱢᱫᱟᱜ ᱴᱟᱢᱟᱠ ᱨᱮᱜᱽᱲᱟ ᱠᱚ ᱢᱮᱱᱟᱜᱼᱟ, ᱚᱱᱟ ᱠᱚ ᱪᱮᱛᱟ ᱢᱚᱡᱽ ᱫᱷᱟᱨᱟ ᱨᱩ ᱵᱤᱱ ᱵᱟᱲᱟᱭᱟ? ᱦᱮᱸ, ᱦᱮᱸ, ᱦᱮᱸ᱾ ᱟᱫᱚ ᱚᱱᱟ ᱡᱟᱦᱟᱸ ᱞᱮᱠᱟ ᱨᱩ ᱠᱚᱵᱤᱱ ᱵᱟᱲᱟᱭᱟ, ᱱᱚᱣᱟ ᱨᱮᱜᱽᱲᱟ, ᱫᱷᱚᱨᱚ ᱢᱤᱫᱴᱟᱝ ᱨᱮᱜᱽᱲᱟ ᱵᱤᱱ ᱨᱩᱭᱟ᱾ ᱟᱪᱪᱷᱟ᱾ ᱟᱨ ᱢᱤᱫᱴᱟᱝ ᱞᱟᱜᱽᱲᱮ ᱨᱮᱱᱟᱜ ᱨᱮᱜᱽᱲᱟ ᱢᱚᱪᱟᱛᱮ ᱛᱚᱲᱟᱣ ᱠᱟᱛᱮ ᱵᱤᱱ ᱞᱮᱛᱟᱲᱟ᱾ ᱦᱮᱸ, ᱦᱮᱸ᱾ ᱤᱱᱟᱹ ᱛᱟᱭᱚᱢ ᱨᱮᱜᱽᱲᱟ ᱵᱤᱱ ᱨᱩᱭᱟ᱾ ᱦᱮᱸ, ᱦᱮᱸ᱾ ᱮᱱᱠᱷᱟᱱ ᱢᱟ ᱟᱹᱵᱤᱱ ᱢᱚᱪᱟᱛᱮ ᱛᱚᱲᱟᱣ ᱵᱤᱱ, ᱞᱟᱜᱽᱲᱮ ᱢᱤᱫᱴᱟᱝ ᱥᱮᱨᱮᱧ ᱥᱟᱶᱛᱮ᱾ ᱟᱪᱪᱷᱟ, ᱟᱪᱪᱷᱟ, ᱴᱷᱤᱠ ᱜᱮᱭᱟ᱾ ᱛᱚ ᱢᱚᱪᱟᱛᱮ ᱛᱚᱲᱟᱣ ᱠᱟᱛᱮ ᱦᱚᱸᱞᱤᱧ ᱞᱟᱹᱭᱟ, ᱟᱨ ᱟᱹᱵᱤᱱᱟᱜ ᱠᱟᱛᱷᱟ ᱫᱚ ᱡᱮ ᱨᱮᱜᱽᱲᱟ ᱛᱮᱦᱚᱸ ᱛᱚᱲᱟᱣ ᱠᱟᱛᱮ ᱞᱟᱹᱭ ᱵᱤᱱ, ᱛᱟᱭ ᱛᱚ? ᱟᱪᱪᱷᱟ, ᱴᱷᱤᱠ ᱜᱮᱭᱟ᱾ ᱛᱚ ᱞᱟᱜᱽᱲᱮ ᱜᱮ ᱢᱤᱫᱴᱤᱝ ᱞᱤᱧ ᱢᱚᱪᱟ ᱛᱮᱞᱤᱧ ᱛᱚᱲᱟᱣᱮᱜᱼᱟ᱾ ᱨᱮᱜᱽᱲᱟ᱾ ᱨᱟᱴᱟᱜ ᱨᱟᱴᱟᱜ ᱴᱨᱟᱜ ᱴᱟᱜ ᱴᱟᱝᱜᱩᱱ ᱴᱟᱴᱟᱜ ᱴᱨᱟᱜ ᱴᱟᱜ ᱠᱚᱱᱴᱟᱱ ᱴᱟᱝᱜᱩᱱ ᱴᱨᱟᱜ ᱴᱟᱜ ᱴᱟᱴᱟᱜ ᱴᱨᱟᱜ᱾ ᱱᱚᱣᱟ ᱵᱤᱱ ᱛᱚᱲᱟᱣ ᱠᱮᱫᱟ? ᱦᱮᱸ, ᱱᱚᱣᱟ ᱞᱤᱧ ᱛᱚᱲᱟᱣ ᱠᱮᱫᱟ᱾ ᱮᱵᱟᱨ ᱞᱟᱜᱟᱭ ᱵᱤᱱ ᱥᱮ ᱞᱮᱛᱟᱲ ᱵᱤᱱ᱾ ᱦᱮᱸ, ᱟᱹᱞᱤᱧ ᱞᱤᱧ ᱞᱮᱛᱟᱲᱮᱜᱼᱟ, ᱦᱮᱸ, ᱱᱚᱣᱟ ᱤᱭᱟᱹ ᱨᱮ᱾ ᱚᱱᱟ ᱫᱚ ᱞᱟᱜᱽᱲᱮ ᱛᱚ, ᱞᱟᱜᱽᱲᱮ ᱞᱤᱧ ᱛᱚᱲᱟᱣ ᱠᱮᱜᱼᱟ᱾ ᱟᱨ ᱱᱚᱣᱟ ᱞᱤᱧ ᱥᱟᱹᱨᱫᱤᱭᱟ ᱢᱚᱪᱟ ᱛᱮᱜᱮ᱾ ᱟᱫᱚ ᱦᱟᱸᱜ ᱫᱚᱥᱟᱨ ᱫᱚ ᱦᱟᱸᱜ ᱟᱹᱞᱤᱧᱟᱜ ᱡᱚᱱᱛᱨᱚ ᱤᱫᱤ ᱠᱟᱛᱮ ᱦᱚᱸᱞᱤᱧ ᱟᱨ ᱞᱤᱧ ᱨᱩᱭᱟ᱾ ᱛᱟ ᱢᱚᱪᱟ ᱛᱮᱞᱤᱧ ᱨᱩᱭᱟ᱾ ᱨᱟᱴᱟᱜ ᱨᱟᱴᱟᱜ ᱴᱟᱜ ᱴᱟᱴᱟᱜ ᱴᱟᱴᱟᱜ ᱴᱟᱜ ᱨᱟᱴᱟᱴᱟᱜ ᱨᱟᱴᱟᱜ ᱴᱟᱴᱟᱲᱟ ᱴᱟᱝᱜᱩᱱ ᱴᱟᱜ ᱨᱟᱴᱟᱜ ᱨᱟᱴᱟᱜ ᱴᱟᱜ ᱴᱟᱴᱟᱜ ᱴᱟᱝᱜᱩᱱ ᱴᱟᱜ ᱨᱟᱴᱟᱴᱟᱜ ᱨᱟᱜ ᱴᱟᱝᱜᱩᱱ ᱴᱟᱝᱜᱩᱱ ᱴᱟᱜ᱾ ᱦᱩᱭᱱᱟ? ᱢᱟ ᱟᱫᱚ ᱨᱮᱜᱽᱲᱟ ᱛᱚᱲᱟᱣ ᱵᱤᱱ ᱥᱮ᱾ ᱟᱪᱪᱷᱟ, ᱴᱷᱤᱠ ᱜᱮᱭᱟ, ᱟᱹᱞᱤᱧ ᱨᱮᱜᱽᱲᱟ ᱟᱛᱮ ᱞᱮᱠᱟ ᱞᱤᱧ ᱛᱚᱲᱟᱣᱮᱜᱼᱟ᱾ ᱯᱤᱪᱷᱟᱹᱜ ᱢᱮ ᱠᱟᱹᱴᱤᱡ᱾ ᱦᱮᱸ, ᱦᱮᱸ᱾ ᱭᱮᱥ᱾ ᱱᱚᱛᱮ ᱠᱚᱭᱚᱜ ᱠᱟᱛᱮ᱾ ᱱᱚᱣᱟ ᱫᱚᱵᱤᱱ ᱛᱚᱲᱟᱣ ᱠᱮᱜᱼᱟ? ᱦᱮᱸ, ᱱᱚᱣᱟ ᱫᱚᱞᱤᱧ ᱛᱚᱲᱟᱣ ᱠᱮᱜᱼᱟ᱾ ᱟᱪᱪᱷᱟ, ᱪᱚᱞᱚ, ᱞᱟᱜᱟᱭ ᱵᱤᱱ᱾ ᱟᱪᱪᱷᱟ᱾ ᱱᱤᱛ ᱢᱟ ᱞᱟᱜᱽᱲᱮ ᱵᱤᱱ ᱛᱚᱲᱟᱣ ᱠᱮᱜᱼᱟ, ᱦᱮᱸ᱾ ᱨᱮᱜᱽᱲᱟ ᱨᱮᱱᱟᱜ ᱢᱚᱪᱟᱛᱮ᱾ ᱦᱮᱸ᱾ ᱟᱫᱚ ᱱᱤᱛᱚᱜ ᱫᱚ ᱫᱚᱝ ᱠᱟᱹᱴᱤᱡ ᱛᱚᱲᱟᱣ ᱵᱤᱱ᱾ ᱟᱪᱪᱷᱟ᱾ ᱦᱮᱸ, ᱫᱚᱝ ᱫᱚ ᱟᱹᱰᱤ ᱨᱚᱠᱚᱢ ᱢᱮᱱᱟᱜᱼᱟ, ᱛᱚ ᱢᱤᱫᱴᱮᱱ ᱰᱤᱥᱠᱳ ᱫᱚᱝ ᱞᱤᱧ, ᱱᱮᱛᱟᱨᱟᱜ ᱤᱫᱤ ᱠᱟᱛᱮ ᱰᱤᱥᱠᱳ ᱫᱚᱝ ᱞᱤᱧ ᱛᱚᱲᱟᱣ ᱟᱵᱤᱱ ᱠᱟᱱᱟ ᱢᱚᱪᱟᱛᱮ᱾ ᱦᱮᱸ᱾ ᱦᱮᱸ, ᱞᱮᱜᱽᱲᱟ᱾ ᱦᱮᱸ᱾ ᱚᱱᱟ ᱢᱚᱪᱟ ᱛᱮᱞᱤᱧ ᱞᱟᱹᱭᱮᱜᱼᱟ, ᱡᱟᱦᱟᱸ ᱞᱤᱧ ᱨᱩᱭᱟ, ᱦᱮᱸ᱾ ᱚᱱᱟ ᱫᱚ ᱢᱚᱪᱟ ᱛᱮᱞᱤᱧ ᱞᱟᱹᱭᱮᱜᱼᱟ᱾ ᱦᱮᱸ᱾ ᱨᱟᱴᱟᱜ ᱴᱟᱴᱟᱜ ᱴᱟᱲᱟᱴᱟᱜ ᱴᱟᱜ ᱴᱟᱝᱜᱩᱱ ᱡᱟᱝᱜᱩᱱ ᱡᱟᱝ ᱡᱟᱝ ᱡᱟᱱᱟ ᱜᱩᱱ ᱡᱟᱱᱟ ᱡᱟᱝᱜᱩᱱ ᱴᱟᱝ ᱡᱟᱱ ᱡᱟᱱ ᱴᱟᱨ ᱡᱟᱝᱜᱩᱱ ᱜᱩᱱ ᱡᱟᱱ ᱡᱟᱱᱟ ᱜᱩᱱ ᱡᱟᱱᱟ ᱡᱟᱝᱜᱩᱱ ᱜᱩᱱ ᱡᱟᱱ᱾ ᱟᱹᱞᱤᱧ ᱨᱮᱜᱽᱲᱟ ᱞᱤᱧ ᱛᱚᱲᱟᱣ ᱠᱮᱜᱼᱟ᱾ ᱟᱨ ᱱᱤᱭᱟᱹ ᱯᱚᱨ, ᱦᱮᱸ᱾ ᱮᱨᱯᱚᱨ ᱟᱫᱚ ᱞᱤᱧ ᱞᱮᱛᱟᱲ ᱮᱫᱟ᱾ ᱦᱮᱸ᱾ ᱚᱱᱟ ᱫᱚ ᱪᱮᱫ ᱞᱮᱠᱟ ᱞᱤᱧ ᱛᱚᱲᱟᱣ ᱠᱮᱜᱼᱟ ᱢᱚᱪᱟᱛᱮ, ᱱᱤᱛᱚᱜ ᱫᱚᱞᱤᱧ ᱞᱮᱛᱟᱲᱮᱜᱼᱟ ᱞᱤᱧ᱾ ᱦᱮᱸ᱾ ᱚᱱᱟ ᱞᱮᱛᱟᱲ ᱫᱚ ᱢᱚᱪᱟ ᱛᱮᱜᱮ ᱞᱤᱧ ᱞᱮᱛᱟᱲᱮᱜᱼᱟ, ᱟᱨ ᱚᱱᱟ ᱡᱚᱱᱛᱨᱚ ᱛᱮᱞᱤᱧ ᱫᱮᱠᱷᱟᱣ ᱟᱵᱤᱱᱟ ᱪᱮᱫ᱾ ᱨᱟᱜ ᱴᱟᱜ ᱴᱟᱝᱜᱩᱱ ᱡᱟᱝᱜᱩᱱ ᱡᱟᱝᱜᱩᱱ ᱡᱟᱜ ᱴᱟᱱᱟ ᱜᱩᱱᱡᱟᱱ ᱡᱟᱝᱜᱩᱱ ᱡᱟᱝᱜᱩᱱ ᱡᱟᱜ ᱡᱟᱨ ᱡᱟᱝᱜᱩᱱ ᱜᱩᱱᱡᱟᱱ ᱡᱟᱜ ᱜᱩᱱᱡᱟᱱ ᱡᱟᱝᱜᱩᱱ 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 ᱡᱟᱝ ᱡᱟᱱᱟ ᱜᱩᱱᱡᱟᱱ ᱡᱟᱜ ᱡᱟᱱᱟ ᱡᱟᱝᱜᱩᱱ ᱜᱩᱱᱡᱟᱱ ᱛᱨ ᱡᱟᱱᱟ ᱜᱩᱱᱡᱟᱱ ᱡᱟᱜ ᱡᱟᱱᱟ ᱡᱟᱝᱜᱩᱱ ᱡᱟᱝᱜᱩᱱ ᱡᱟᱱ ᱡᱟᱜ ᱴᱟᱱᱟ ᱜᱩᱱᱡᱟᱱ ᱡᱟᱜ ᱡᱟᱱᱟ ᱡᱟᱝᱜᱩᱱ ᱡᱟᱝᱜᱩᱱ ᱛᱨ ᱡᱟᱱᱟ ᱜᱩᱱᱡᱟᱱ ᱡᱟᱜ ᱜᱩᱱᱡᱟᱱ ᱡᱟᱜ ᱡᱟᱝᱜᱩᱱ ᱛᱨ ᱡᱟᱱᱟ ᱜᱩᱱᱡᱟᱱ ᱡᱟᱜ ᱜᱩᱱᱡᱟᱱ ᱡᱟᱝᱜᱩᱱ ᱡᱟᱝᱜᱩᱱ ᱡᱟᱱ ᱡᱟᱱ ᱜᱩᱱᱡᱟᱱ ᱜᱩᱱᱡᱟᱱ ᱡᱟᱱ ᱡᱟᱱ ᱜᱩᱱᱡᱟᱱ ᱜᱩᱱᱡᱟᱱ ᱡᱟᱱ ᱡᱟᱱ ᱡᱟᱱ᱾